ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱜᱚᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱦᱮᱱᱟᱜ ᱯᱮᱭᱟ, ᱢᱚᱡᱽ ᱦᱮᱱᱟᱜ ᱯᱮᱭᱟ᱾ ᱛᱚ ᱟᱹᱞᱤᱧ ᱦᱚᱸ ᱱᱟᱯᱟᱭ ᱜᱮ ᱦᱮᱱᱟᱜ ᱞᱤᱧᱟ ᱟᱨ ᱯᱩᱨᱟᱹᱯᱩᱨᱤ ᱢᱚᱡᱽ ᱜᱮ ᱦᱮᱱᱟᱜ ᱞᱤᱧᱟ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ᱾ ᱛᱚ ᱥᱟᱱᱟᱢ ᱯᱟᱲᱟ ᱨᱮᱱ ᱡᱟᱛᱨᱟ ᱧᱮᱞ ᱯᱮᱲᱟ ᱦᱚᱲ ᱠᱚ ᱞᱟᱹᱜᱤᱫ ᱢᱤᱫ ᱨᱟᱹᱥᱠᱟᱹ ᱵᱮᱲᱟ ᱟᱹᱜᱩ ᱠᱟᱛᱮ ᱞᱤᱧ ᱥᱮᱴᱮᱨ ᱟᱠᱟᱱᱟ, ᱡᱟᱦᱟᱸ ᱠᱚᱫᱚ ᱞᱟᱦᱟ ᱛᱮᱭᱟᱜ ᱵᱷᱤᱰᱤᱭᱳ ᱨᱮᱯᱮ ᱠᱚᱢᱮᱱᱴ ᱞᱮᱜᱼᱟ ᱡᱮ ᱡᱟᱛᱨᱟ ᱡᱟᱜᱽᱫᱷᱟᱞᱟ ᱞᱚᱪᱷᱢᱚᱱ ᱢᱩᱨᱢᱩ ᱞᱚᱪᱷᱢᱚᱱ ᱥᱚᱨᱮᱱ ᱱᱟᱭᱤᱴ ᱫᱷᱟᱢᱟᱠᱟ ᱱᱚᱣᱟ ᱯᱷᱮᱵᱽᱨᱩᱣᱟᱨᱤ ᱢᱟᱹᱦᱱᱟᱹ ᱨᱮ ᱚᱠᱟ ᱚᱠᱟ ᱫᱤᱱ ᱨᱮ, ᱚᱠᱟ ᱴᱷᱟᱶ, ᱚᱠᱟ ᱛᱟᱹᱨᱤᱠᱷ ᱟᱨ ᱚᱠᱟ ᱡᱟᱭᱜᱟ ᱨᱮ ᱯᱨᱳᱜᱨᱟᱢ ᱩᱫᱩᱜᱮᱜᱼᱟ᱾ ᱛᱚ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱵᱟᱰᱟᱭ ᱫᱟᱲᱮᱭᱟᱜᱼᱟ ᱦᱟᱸᱜ ᱚᱠᱟ ᱡᱟᱭᱜᱟ, ᱚᱠᱟ ᱴᱷᱟᱶ, ᱚᱠᱟ ᱦᱤᱞᱳᱜ, ᱚᱠᱟ ᱫᱤᱱ ᱨᱮ ᱩᱫᱩᱜᱮᱜᱼᱟ ᱱᱩᱭ ᱡᱟᱛᱨᱟ ᱡᱟᱜᱽᱫᱷᱟᱞᱟ ᱞᱚᱪᱷᱢᱚᱱ ᱢᱩᱨᱢᱩ ᱞᱚᱪᱷᱢᱚᱱ ᱥᱚᱨᱮᱱ ᱱᱟᱭᱤᱴ ᱫᱷᱟᱢᱟᱠᱟ᱾ ᱚᱱᱚᱞᱤᱭᱟᱹ ᱢᱟᱱ ᱞᱚᱪᱷᱢᱚᱱ ᱢᱩᱨᱢᱩ ᱜᱚᱢᱠᱮ ᱛᱟᱹᱠᱤᱱᱟᱜ ᱱᱮᱥᱱᱟᱜ ᱥᱚᱨᱮᱥ ᱠᱷᱚᱱ ᱥᱚᱨᱮᱥ ᱢᱤᱫ ᱥᱟᱶᱛᱟ ᱨᱮ ᱜᱟᱭᱟᱱ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱢᱟ ᱮᱱᱠᱷᱟᱱ ᱛᱚᱵᱮ ᱥᱟᱱᱟᱢ ᱯᱟᱲᱟ ᱨᱮᱱ ᱡᱟᱛᱨᱟ ᱧᱮᱞ ᱯᱮᱲᱟ ᱦᱚᱲ ᱠᱚ ᱞᱟᱹᱜᱤᱫ ᱢᱤᱫ ᱨᱟᱹᱥᱠᱟᱹ ᱵᱮᱲᱟ᱾ ᱢᱮᱱ ᱫᱚ ᱦᱟᱸᱜ ᱱᱚᱣᱟ 2024 ᱨᱮᱱᱟᱜ ᱯᱷᱮᱵᱽᱨᱩᱣᱟᱨᱤ ᱢᱟᱹᱦᱱᱟᱹ ᱨᱮ ᱩᱱᱤ ᱦᱟᱲᱟᱢ ᱜᱤᱫᱤ ᱚᱠᱟ ᱡᱟᱭᱜᱟ, ᱚᱠᱟ ᱴᱷᱟᱶ, ᱚᱠᱟ ᱦᱤᱞᱳᱜ, ᱚᱠᱟ ᱫᱤᱱ ᱟᱬᱜᱚᱱ ᱠᱟᱱᱟᱭ, ᱚᱱᱟ ᱜᱮᱵᱚᱱ ᱧᱮᱞ ᱥᱟᱸᱜᱮᱭᱟ᱾ ᱛᱚ ᱫᱮᱞᱟ ᱵᱷᱤᱰᱤᱭᱳ ᱞᱟᱦᱟ ᱥᱮᱱ ᱵᱚᱱ ᱧᱮᱞ ᱞᱮᱜᱮ᱾ ᱛᱚ ᱯᱳᱭᱞᱳ ᱨᱮᱫᱚ ᱦᱩᱭᱩᱜ ᱠᱟᱱᱟ ᱦᱟᱸᱜ 3/2/2024, ᱢᱮᱱ ᱫᱚ ᱦᱟᱸᱜ ᱥᱚᱱᱤᱵᱟᱨ᱾ ᱛᱚ ᱴᱷᱟᱶ ᱫᱚ ᱦᱩᱭᱩᱜ ᱠᱟᱱᱟ ᱦᱚᱨᱤᱥᱟᱞ, ᱩᱫᱽᱲᱟ, ᱢᱚᱭᱩᱨᱵᱷᱚᱸᱡᱽ, ᱳᱰᱤᱥᱟ᱾ ᱤᱱᱟᱹ ᱯᱚᱨᱮ 7/2/2024, ᱢᱮᱱ ᱫᱚ ᱦᱟᱸᱜ ᱵᱩᱫᱷᱵᱟᱨ ᱦᱤᱞᱳᱜ᱾ ᱴᱷᱟᱶ ᱫᱚ ᱦᱩᱭᱩᱜ ᱠᱟᱱᱟ ᱡᱟᱨᱠᱟᱱᱤ, ᱡᱟᱢᱫᱟ, ᱢᱚᱭᱩᱨᱵᱷᱚᱸᱡᱽ, ᱳᱰᱤᱥᱟ᱾ ᱤᱱᱟᱹ ᱯᱚᱨᱮ 12/2/2024, ᱢᱮᱱ ᱫᱚ ᱦᱟᱸᱜ ᱥᱳᱢᱵᱟᱨ ᱦᱤᱞᱳᱜ᱾ ᱴᱷᱟᱶ ᱫᱚ ᱦᱩᱭᱩᱜ ᱠᱟᱱᱟ ᱞᱟᱫᱱᱟᱥᱟᱞ, ᱪᱟᱠᱩᱞᱤᱭᱟ, ᱯᱩᱨᱵᱤ ᱥᱤᱝᱵᱷᱩᱢ, ᱡᱷᱟᱲᱠᱷᱚᱸᱰ, ᱡᱟᱦᱟᱸ ᱫᱚ ᱟᱞᱮ ᱥᱩᱯᱩᱨ ᱨᱮᱜᱮ ᱢᱮᱱᱟᱜᱼᱟ, ᱞᱟᱜᱽᱵᱷᱟᱜᱽ 10 ᱠᱷᱚᱱ 15 ᱠᱤᱞᱳᱢᱤᱴᱟᱨ ᱥᱩᱨ ᱨᱮᱜᱮ ᱢᱮᱱᱟᱜᱼᱟ ᱱᱚᱣᱟ ᱴᱷᱟᱶ ᱫᱚ ᱦᱟᱸᱜ᱾ ᱤᱱᱟᱹ ᱯᱚᱨᱮ ᱢᱮᱱᱟᱜ ᱟᱠᱟᱫᱼᱟ 16/2/2024, ᱢᱮᱱ ᱫᱚ ᱦᱟᱸᱜ ᱥᱩᱠᱨᱚᱵᱟᱨ ᱦᱤᱞᱳᱜ᱾ ᱴᱷᱟᱶ ᱫᱚ ᱦᱩᱭᱩᱜ ᱠᱟᱱᱟ ᱚᱢᱚᱭᱯᱩᱨ, ᱥᱭᱟᱢᱯᱩᱨ, ᱢᱟᱱᱵᱟᱡᱟᱨ, ᱯᱩᱨᱩᱞᱤᱭᱟ, ᱳᱭᱮᱥᱴ ᱵᱮᱝᱜᱚᱞ᱾ ᱛᱚ ᱤᱱᱟᱹ ᱯᱚᱨᱮ ᱢᱮᱱᱟᱜᱼᱟ 25/2/2024, ᱢᱮᱱ ᱫᱚ ᱦᱟᱸᱜ ᱨᱚᱵᱤᱵᱟᱨ ᱦᱤᱞᱳᱜ᱾ ᱴᱷᱟᱶ ᱫᱚ ᱢᱮᱱᱟᱜᱼᱟ ᱯᱷᱟᱞᱠᱟᱴᱟ, ᱦᱚᱨᱤᱥᱤᱝᱜᱟ, MD ᱵᱟᱡᱟᱨ, ᱳᱭᱮᱥᱴ ᱵᱮᱝᱜᱚᱞ᱾ ᱤᱱᱟᱹ ᱯᱚᱨᱮ ᱢᱮᱱᱟᱜᱼᱟ 28/2/2024, ᱢᱮᱱ ᱫᱚ ᱦᱟᱸᱜ ᱵᱩᱫᱷᱵᱟᱨ ᱦᱤᱞᱳᱜ᱾ ᱛᱚ ᱴᱷᱟᱶ ᱫᱚ ᱢᱮᱱᱟᱜᱼᱟ ᱰᱷᱟᱲᱤᱯᱚᱲᱟ, ᱠᱩᱣᱟᱵᱩᱲᱟ, ᱢᱚᱭᱩᱨᱵᱷᱚᱸᱡᱽ, ᱳᱰᱤᱥᱟ᱾ ᱦᱮᱸ ᱥᱮ? ᱛᱚ ᱱᱚᱣᱟ ᱫᱚ ᱛᱟᱦᱮᱸ ᱠᱟᱱᱟ ᱦᱟᱸᱜ ᱡᱟᱛᱨᱟ ᱡᱟᱜᱽᱫᱷᱟᱞᱟ ᱨᱮᱱᱟᱜ ᱯᱷᱮᱵᱽᱨᱩᱣᱟᱨᱤ ᱨᱮᱱᱟᱜ ᱯᱷᱩᱞ ᱟᱯᱰᱮᱴ᱾ ᱛᱚ ᱱᱚᱣᱟ ᱵᱷᱤᱛᱨᱤ ᱨᱮᱦᱚᱸ ᱟᱨᱦᱚᱸ ᱦᱟᱸᱜ ᱯᱨᱳᱜᱨᱟᱢ ᱡᱟᱦᱟᱸ ᱛᱤᱱᱟᱹᱜ ᱦᱟᱸᱜ ᱰᱮᱴ ᱯᱷᱨᱤ ᱢᱮᱱᱟᱜᱼᱟ, ᱛᱚ ᱚᱱᱟ ᱰᱮᱴ ᱨᱮ ᱦᱟᱸᱜ ᱚᱱᱠᱟ ᱯᱨᱳᱜᱨᱟᱢ ᱨᱮᱱᱟᱜ ᱥᱚᱢᱵᱷᱟᱵᱚᱱᱟ ᱢᱮᱱᱟᱜᱼᱟ᱾ ᱛᱚ ᱦᱟᱸᱜ ᱴᱷᱟᱹᱣᱠᱟᱹ ᱟᱹᱣᱨᱤᱭᱟᱜᱼᱟ᱾ ᱛᱚ ᱡᱟᱦᱟᱸ ᱞᱮᱠᱟ ᱟᱯᱰᱮᱴ ᱵᱟᱲᱟᱭ ᱧᱟᱢᱚᱜᱼᱟ, ᱛᱚ ᱱᱮᱠᱥᱴ ᱟᱨᱦᱚᱸ ᱵᱷᱤᱰᱤᱭᱳ ᱨᱮ ᱟᱹᱜᱩᱭᱟ ᱡᱮ ᱱᱚᱣᱟ ᱯᱷᱮᱵᱽᱨᱩᱣᱟᱨᱤ ᱢᱟᱹᱦᱱᱟᱹ ᱨᱮᱱᱟᱜ ᱟᱨᱦᱚᱸ ᱟᱯᱰᱮᱴ᱾ ᱛᱚ ᱱᱚᱣᱟ ᱛᱟᱦᱮᱸ ᱠᱟᱱᱟ ᱦᱟᱸᱜ ᱡᱟᱛᱨᱟ ᱡᱟᱜᱽᱫᱷᱟᱞᱟ ᱞᱚᱪᱷᱢᱚᱱ ᱢᱩᱨᱢᱩ ᱞᱚᱪᱷᱢᱚᱱ ᱥᱚᱨᱮᱱ ᱱᱟᱭᱤᱴ ᱫᱷᱟᱢᱟᱠᱟ ᱨᱮᱱᱟᱜ ᱯᱷᱮᱵᱽᱨᱩᱣᱟᱨᱤ ᱨᱮᱱᱟᱜ ᱡᱟᱛᱨᱟ ᱟᱯᱰᱮᱴ᱾ ᱛᱚ ᱱᱚᱣᱟ ᱵᱷᱤᱛᱨᱤ ᱨᱮ ᱡᱟᱦᱟᱸ ᱛᱤᱱᱟᱹᱜ ᱯᱷᱨᱤ ᱢᱮᱱᱟᱜᱼᱟ ᱰᱮᱴ ᱠᱚ, ᱛᱚ ᱚᱱᱟᱨᱮ ᱟᱨᱦᱚᱸ ᱚᱱᱠᱟ ᱢᱤᱫ ᱵᱟᱨ ᱡᱟᱭᱜᱟ ᱨᱮ ᱯᱨᱳᱜᱨᱟᱢ ᱨᱮᱱᱟᱜ ᱥᱚᱢᱵᱷᱟᱵᱚᱱᱟ ᱢᱮᱱᱟᱜᱼᱟ᱾ ᱛᱚ ᱦᱟᱸᱜ ᱰᱮᱴ ᱟᱹᱣᱨᱤ ᱯᱷᱤᱠᱥ ᱠᱷᱟᱹᱛᱤᱨ ᱛᱮ ᱦᱟᱸᱜ ᱵᱟᱠᱚ ᱩᱪᱷᱟᱹᱱ ᱟᱠᱟᱫᱼᱟ᱾ ᱛᱚ ᱡᱟᱦᱟᱸ ᱞᱮᱠᱟ ᱦᱟᱸᱜ ᱰᱮᱴ ᱯᱷᱤᱠᱥ ᱞᱮᱱᱠᱷᱟᱱ ᱜᱮ ᱱᱮᱠᱥᱴ ᱵᱷᱤᱰᱤᱭᱳ ᱟᱹᱰᱤ ᱩᱥᱟᱹᱨᱟᱧ ᱟᱹᱜᱩᱭᱟ᱾ ᱱᱚᱣᱟ ᱯᱷᱮᱵᱽᱨᱩᱣᱟᱨᱤ ᱢᱟᱹᱦᱱᱟᱹ ᱨᱮᱱᱟᱜ ᱜᱮ ᱚᱠᱟ ᱚᱠᱟ ᱰᱮᱴ ᱨᱮ ᱟᱨᱦᱚᱸ ᱯᱨᱳᱜᱨᱟᱢ ᱦᱩᱭᱩᱜᱼᱟ ᱢᱮᱱᱛᱮ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱱᱚᱣᱟ ᱟᱯᱮ ᱥᱩᱨ ᱥᱩᱯᱩᱨ ᱨᱮᱱᱟᱜ ᱡᱟᱭᱜᱟ ᱨᱮ ᱡᱩᱫᱤ ᱯᱨᱳᱜᱨᱟᱢ ᱦᱩᱭᱩᱜ ᱠᱟᱱᱟ, ᱱᱤᱦᱟᱹᱛ ᱥᱮᱴᱮᱨᱚᱜ ᱛᱟᱵᱚᱱ ᱯᱮ, ᱧᱮᱧᱮᱞ ᱛᱟᱵᱚᱱ ᱯᱮ, ᱱᱩᱭ ᱦᱟᱲᱟᱢ ᱜᱤᱫᱤ ᱧᱮᱞ ᱛᱟᱵᱚᱱ ᱯᱮ, ᱦᱮᱸ ᱥᱮ᱾ ᱟᱨ ᱱᱚᱣᱟ ᱫᱚ ᱦᱟᱸᱜ ᱡᱟᱱᱩᱣᱟᱨᱤ ᱠᱷᱚᱱ ᱜᱮ ᱮᱛᱚᱦᱚᱵ ᱟᱠᱟᱱᱟ, ᱛᱚ ᱟᱭᱢᱟ ᱡᱟᱭᱜᱟ ᱨᱮ ᱯᱨᱳᱜᱨᱟᱢ ᱦᱚᱸ ᱦᱩᱭ ᱟᱠᱟᱱ ᱜᱮᱭᱟ᱾ ᱟᱨ ᱱᱚᱣᱟ ᱡᱟᱛᱨᱟ ᱠᱚ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱟᱯᱮ ᱜᱮ ᱠᱚᱢᱮᱱᱴ ᱛᱟᱵᱚᱱ ᱯᱮ ᱞᱟᱛᱟᱨ ᱨᱮ᱾ ᱟᱨ ᱡᱟᱦᱟᱸᱭ ᱠᱚ ᱵᱟᱯᱮ ᱧᱮᱞ ᱟᱠᱟᱫ ᱛᱟᱵᱚᱱᱟ, ᱱᱤᱦᱟᱹᱛᱤ ᱚᱱᱟ ᱡᱟᱭᱜᱟ ᱥᱮᱴᱮᱨᱚᱜ ᱯᱮ, ᱡᱟᱦᱟᱸ ᱡᱟᱭᱜᱟ ᱨᱮ ᱦᱩᱭᱩᱜᱼᱟ᱾ ᱛᱚ ᱵᱟᱥ, ᱱᱤᱭᱟᱹ ᱜᱮ ᱛᱟᱦᱮᱸ ᱠᱟᱱᱟ ᱛᱮᱦᱮᱧᱟᱜ ᱱᱚᱣᱟ ᱡᱟᱛᱨᱟ ᱨᱮᱱᱟᱜ ᱟᱯᱰᱮᱴ ᱫᱚ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱡᱟᱦᱟᱸ ᱛᱤᱱᱟᱹᱜ ᱜᱮ ᱪᱮᱱᱮᱞ ᱨᱮ ᱱᱟᱣᱟ ᱜᱮ, ᱛᱚ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱥᱟᱱᱟᱢ ᱠᱚ ᱛᱟᱦᱮᱱ ᱠᱟᱱᱟ ᱟᱹᱞᱤᱧ ᱯᱟᱦᱴᱟ ᱥᱮᱱ ᱠᱷᱚᱱ ᱫᱚ ᱢᱩᱪᱟᱹᱫ ᱡᱚᱦᱟᱨ᱾